Santali Special, sponsored by Nature Pure, rice bran oil and mustard oil, 100% natural and 100% healthy. Co-sponsored by Kalyani Fish Feed, faster growth and maximum farming profits. ᱡᱚᱦᱟᱨ, ᱤᱧ ᱟᱱᱩ ᱥᱚᱨᱮᱱ, ᱟᱯᱮ ᱥᱟᱱᱟᱢ ᱠᱚᱜᱮ ᱥᱟᱱᱛᱟᱞᱤ ᱥᱯᱮᱥᱟᱞ ᱨᱤᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞᱟ ᱟᱹᱫᱤᱵᱟᱹᱥᱤ ᱫᱤᱥᱚᱢ ᱫᱷᱟᱹᱨᱛᱤ ᱨᱮᱱᱟᱜ ᱠᱷᱚᱵᱚᱨ ᱠᱚ᱾ ᱤᱥᱴ ᱥᱤᱝᱵᱷᱩᱢ ᱡᱤᱞᱟ ᱢᱩᱥᱟᱵᱚᱱᱤ ᱵᱞᱚᱠ ᱨᱮᱱᱟᱜ ᱴᱩᱢᱟᱱ ᱠᱚᱪᱟ ᱟᱛᱳ ᱨᱮ ᱥᱩᱠᱩᱞ ᱥᱚᱵᱚᱨ ᱧᱩᱛᱩᱢᱟᱱ ᱢᱤᱫ ᱦᱚᱲ ᱤᱱᱫᱨᱟ ᱟᱵᱟᱥ ᱚᱲᱟᱜ ᱵᱟᱭ ᱧᱟᱢ ᱞᱮᱫᱟ᱾ ᱨᱟᱹᱯᱩᱫ ᱚᱲᱟᱜ ᱨᱮᱜᱮ ᱫᱤᱱᱮ ᱠᱷᱟᱸᱰᱟᱣ ᱫᱟᱭ ᱥᱩᱠᱩᱞ ᱥᱚᱵᱚᱨ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱩᱨᱟᱹᱣᱮᱱᱟ᱾ ᱡᱷᱟᱲᱠᱷᱚᱸᱰ ᱵᱮᱱᱟᱣ ᱠᱟᱛᱮ ᱦᱚᱸ ᱟᱭᱢᱟ ᱥᱮᱨᱢᱟ ᱯᱟᱨᱚᱢ ᱟᱠᱟᱱᱟ᱾ ᱢᱮᱱᱠᱷᱟᱱ ᱥᱩᱠᱩᱞ ᱥᱚᱵᱚᱨ ᱫᱚ ᱱᱤᱛᱚᱜ ᱦᱚᱸ ᱤᱱᱫᱤᱨᱟ ᱟᱵᱟᱥ ᱚᱲᱟᱜ ᱵᱟᱝ ᱮ ᱧᱟᱢ ᱟᱠᱟᱫᱟ᱾ ᱟᱡᱛᱮ ᱛᱮᱭᱟᱨ ᱟᱠᱟᱫ ᱨᱟᱹᱯᱩᱫ ᱡᱷᱟᱹᱱᱴᱤ ᱟᱨ ᱥᱟᱶᱛᱮ ᱞᱩᱜᱽᱲᱤ ᱵᱮᱫᱷᱟᱣ ᱟᱠᱟᱫ ᱚᱲᱟᱜ ᱨᱮᱜᱮ ᱫᱤᱱᱟᱹᱢ ᱦᱤᱞᱚᱜ ᱡᱤᱭᱚᱱ ᱮ ᱠᱷᱟᱸᱰᱟᱣ ᱮᱫᱟ᱾ ᱟᱨ ᱱᱚᱣᱟ ᱪᱤᱛᱟᱹᱨ ᱫᱚ ᱤᱥᱴ ᱥᱤᱝᱵᱷᱩᱢ ᱡᱮᱞᱟ ᱢᱩᱥᱟᱵᱩᱱᱤ ᱵᱞᱚᱠ ᱨᱮ ᱢᱮᱱᱟᱜ ᱟᱠᱟᱫ ᱴᱩᱢᱟᱹᱝ ᱠᱚᱪᱟ ᱟᱹᱛᱩ ᱨᱮᱱᱟᱜ᱾ ᱵᱟᱰᱟᱭ ᱟᱠᱟᱱᱟ, ᱱᱚᱣᱟ ᱟᱹᱛᱩ ᱨᱮ ᱥᱚᱵᱚᱨ, ᱵᱤᱨᱦᱚᱲ, ᱦᱳ ᱮᱢᱟᱱ ᱟᱹᱫᱤᱵᱟᱹᱥᱤ ᱜᱟᱛᱟᱠ ᱨᱮᱱ ᱜᱷᱟᱨᱚᱸᱡᱽ ᱦᱚᱲ ᱠᱚᱣᱟᱜ ᱜᱤᱨᱟᱹᱵᱟᱥ᱾ ᱟᱨ ᱚᱱᱟ ᱟᱹᱛᱩ ᱨᱮ ᱩᱛᱱᱟᱹᱣ ᱨᱮᱱᱟᱜ ᱩᱢᱩᱞ ᱫᱚ ᱥᱮᱴᱮᱨ ᱟᱠᱟᱱ ᱜᱮᱭᱟ᱾ ᱢᱮᱱᱠᱷᱟᱱ ᱥᱩᱠᱩᱞ ᱥᱚᱵᱚᱨᱟᱜ ᱚᱲᱟᱜ ᱨᱮᱫᱚ ᱚᱱᱟ ᱩᱛᱱᱟᱹᱣ ᱨᱮᱱᱟᱜ ᱩᱢᱩᱞ ᱱᱤᱛᱚᱜ ᱦᱚᱸ ᱵᱟᱝ ᱧᱮᱞᱚᱜ ᱠᱟᱱᱟ᱾ ᱟᱹᱵᱤᱱ ᱫᱚ ᱱᱚᱣᱟ ᱚᱲᱟᱜ ᱨᱮᱜᱮ ᱢᱮᱱᱟᱜ ᱵᱤᱱᱟ ᱪᱮ? ᱦᱳᱭ᱾ ᱟᱨ ᱡᱟᱣ ᱠᱷᱚᱱ ᱜᱮ ᱱᱚᱰᱮ ᱜᱮᱵᱤᱱ ᱛᱟᱦᱮᱱᱟ? ᱦᱳᱭ᱾ ᱟᱨ ᱠᱚᱴᱟ ᱠᱷᱚᱱ ᱪᱟᱣᱞᱮ ᱠᱚᱵᱤᱱ ᱧᱟᱢᱮᱫᱼᱟ ᱪᱮ ᱵᱟᱝ? ᱵᱟᱝᱟ᱾ ᱟᱪᱪᱷᱟ, ᱟᱨ ᱥᱚᱨᱠᱟᱨᱤ ᱦᱚᱲ ᱠᱚᱫᱚ ᱵᱤᱱ ᱵᱟᱲᱟᱭ ᱦᱚᱪᱚ ᱟᱠᱟᱫ ᱠᱚᱣᱟ? ᱵᱟᱲᱟᱭ ᱫᱚᱞᱤᱧ ᱵᱟᱲᱟᱭ ᱦᱚᱪᱚ ᱟᱠᱟᱫ ᱠᱚᱜᱮᱭᱟ, ᱟᱫᱚ ᱵᱟᱠᱚ ᱵᱮᱱᱟᱣ ᱟᱠᱟᱫ ᱥᱮ ᱠᱚ ᱵᱮᱱᱟᱣ ᱟᱠᱟᱫ ᱱᱟᱦᱟᱜ᱾ ᱟᱪᱪᱷᱟ᱾ ᱚᱱᱟ ᱠᱚᱫᱚ ᱵᱟᱹᱞᱤᱧ ᱵᱟᱲᱟᱭᱟ᱾ ᱟᱪᱪᱷᱟ᱾ ᱠᱤᱨᱤᱧ ᱠᱟᱛᱮ ᱜᱮᱞᱤᱧ ᱡᱚᱢᱮᱜᱼᱟ᱾ ᱟᱪᱪᱷᱟ᱾ ᱵᱟᱰᱟᱭᱚᱜ ᱠᱟᱱᱟ, ᱱᱚᱣᱟ ᱟᱹᱛᱩ ᱨᱮ ᱟᱹᱰᱤ ᱥᱮᱫᱟᱭ ᱠᱷᱚᱱ ᱜᱮ ᱜᱤᱨᱟᱹᱵᱟᱥ ᱠᱟᱛᱮ ᱢᱮᱱᱟᱭᱟ ᱥᱩᱠᱩᱞ ᱥᱚᱵᱚᱨ᱾ ᱟᱹᱰᱤ ᱫᱷᱟᱣ ᱚᱲᱟᱜ ᱵᱮᱱᱟᱣ ᱵᱟᱠᱷᱨᱟ ᱥᱚᱨᱠᱟᱨ ᱨᱮᱱ ᱟᱹᱢᱟᱹᱞᱤᱭᱟᱹ ᱥᱮ ᱥᱚᱨᱠᱟᱨ ᱴᱷᱮᱱᱮ ᱪᱟᱞᱟᱣ ᱟᱠᱟᱱᱟ ᱟᱨᱮ ᱱᱮᱦᱚᱨ ᱡᱚᱦᱟᱨ ᱟᱠᱟᱱᱟ᱾ ᱢᱮᱱᱠᱷᱟᱱ ᱱᱮᱦᱚᱨ ᱡᱚᱦᱟᱨ ᱜᱮ ᱜᱟᱱ ᱟᱠᱟᱱᱟ, ᱠᱟᱹᱢᱤ ᱫᱚ ᱵᱟᱝ ᱜᱮ ᱞᱟᱦᱟ ᱟᱠᱟᱱᱟ᱾ ᱱᱩᱭ ᱥᱩᱠᱩᱞ ᱥᱚᱵᱚᱨ ᱫᱚ ᱫᱤᱱ ᱟᱹᱜᱩ ᱫᱤᱱ ᱠᱟᱹᱢᱤ ᱦᱚᱲ ᱠᱟᱱᱟᱭ᱾ ᱡᱚᱢᱟᱜ ᱡᱚᱜᱟᱲ ᱛᱮᱜᱮ ᱥᱟᱱᱟᱢ ᱫᱤᱱ ᱯᱟᱨᱚᱢ ᱪᱟᱞᱟᱜ ᱛᱟᱭᱟ᱾ ᱚᱲᱟᱜ ᱵᱮᱱᱟᱣ ᱫᱚ ᱪᱤᱠᱟᱹᱛᱮᱭ ᱫᱟᱲᱮᱭᱟᱜᱼᱟ? ᱚᱱᱟᱛᱮ ᱥᱚᱨᱠᱟᱨᱤ ᱟᱹᱢᱟᱹᱞᱤᱭᱟᱹ ᱴᱷᱮᱱ ᱟᱹᱰᱤ ᱫᱷᱟᱣᱮ ᱟᱨᱫᱟᱥ ᱟᱠᱟᱱᱟ ᱢᱤᱫᱴᱟᱝ ᱚᱲᱟᱜ ᱧᱟᱢ ᱞᱟᱹᱜᱤᱫ᱾ ᱟᱨ ᱱᱤᱛ ᱫᱷᱟᱹᱵᱤᱡ ᱛᱮ ᱟᱡᱟᱜ ᱱᱚᱣᱟ ᱟᱨᱫᱟᱥ ᱵᱟᱝ ᱠᱚ ᱟᱸᱡᱚᱢ ᱟᱠᱟᱫᱟ ᱥᱚᱨᱠᱟᱨᱤ ᱟᱹᱢᱟᱹᱞᱤᱭᱟᱹ ᱠᱚ᱾ ᱱᱤᱛᱚᱜ ᱥᱩᱠᱩᱞ ᱥᱚᱵᱚᱨ ᱛᱟᱺᱜᱤ ᱛᱟᱲᱟᱜ ᱨᱮ ᱢᱮᱱᱟᱭᱟ, ᱟᱡᱟᱜ ᱱᱚᱣᱟ ᱟᱨᱫᱟᱥ ᱛᱤᱥ ᱠᱚ ᱟᱸᱡᱚᱢᱟ ᱥᱚᱨᱠᱟᱨᱤ ᱟᱹᱢᱟᱹᱞᱤᱭᱟᱹ ᱠᱚ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱹᱰᱤ ᱦᱟᱦᱟᱲᱟ ᱪᱤᱛᱟᱹᱨ ᱧᱮᱞ ᱧᱟᱢᱮᱱᱟ ᱟᱥᱟᱢ ᱯᱚᱱᱚᱛ ᱪᱤᱨᱟᱝ ᱡᱤᱞᱟ ᱨᱩᱱᱤᱠᱷᱮᱛ ᱛᱷᱚᱱᱚᱛ ᱨᱮᱱᱟᱜ ᱱᱟᱠᱮᱫᱟᱲᱟ ᱥᱟᱱᱛᱟᱞ ᱟᱛᱳ ᱨᱮ᱾ ᱱᱚᱣᱟ ᱟᱛᱳ ᱨᱮᱱ ᱞᱩᱠᱠᱷᱤ ᱦᱮᱢᱵᱨᱚᱢ ᱧᱩᱛᱩᱢᱟᱱ ᱢᱤᱫ ᱥᱟᱱᱛᱟᱞ ᱟᱭᱳ ᱯᱨᱚᱫᱷᱟᱱ ᱢᱚᱱᱛᱨᱤ ᱜᱨᱟᱢᱳᱫᱚᱭ ᱭᱳᱡᱽᱱᱟ ᱨᱮᱱᱟᱜ ᱚᱲᱟᱜ ᱧᱟᱢ ᱞᱮᱫᱟᱭ, ᱢᱮᱱᱠᱷᱟᱱ ᱱᱤᱛ ᱫᱷᱟᱹᱵᱤᱡ ᱛᱮᱦᱚᱸ ᱚᱱᱟ ᱚᱲᱟᱜ ᱫᱚ ᱵᱟᱝ ᱠᱚ ᱵᱮᱱᱟᱣ ᱥᱟᱹᱛ ᱠᱟᱫᱟ ᱢᱮᱢᱵᱟᱨ ᱯᱟᱦᱴᱟ ᱠᱷᱚᱱ᱾ ᱪᱮᱫᱟᱜ ᱵᱟᱝ ᱠᱚ ᱵᱮᱱᱟᱣ ᱥᱟᱹᱛ ᱟᱠᱟᱫᱟ, ᱚᱱᱟ ᱨᱮᱱᱟᱜ ᱚᱡᱮ ᱫᱚ ᱵᱟᱭ ᱵᱟᱲᱟᱭ ᱧᱟᱢ ᱟᱠᱟᱫᱟ ᱞᱩᱠᱠᱷᱤ ᱦᱮᱢᱵᱨᱚᱢ᱾ ᱩᱱᱤᱭᱟᱜ ᱞᱟᱹᱭ, ᱯᱨᱚᱫᱷᱟᱱ ᱢᱚᱱᱛᱨᱤ ᱜᱨᱟᱢᱳᱫᱚᱭ ᱭᱳᱡᱽᱱᱟ ᱨᱮᱱᱟᱜ ᱡᱟᱦᱟᱸ ᱴᱟᱠᱟ ᱦᱤᱡᱩᱜ ᱠᱟᱱᱟ, ᱚᱱᱟ ᱫᱚ ᱢᱮᱢᱵᱟᱨ ᱜᱮᱠᱚ ᱦᱟᱛᱟᱣ ᱪᱟᱵᱟᱭᱮᱫᱟ᱾ ᱱᱟᱠᱮᱫᱟᱲᱟ, ᱦᱚᱸ, 2 ᱱᱚᱝ ᱱᱟᱠᱮᱫᱟᱲᱟ᱾ ᱪᱮᱛᱟᱱ ᱜᱟᱲ ᱜᱷᱩᱴᱩ᱾ ᱤᱧ ᱫᱚ ᱞᱟᱹᱭᱤᱧ ᱢᱮᱱᱫᱟ, ᱚᱲᱟᱜ ᱦᱚᱸ ᱵᱟᱠᱚ ᱡᱩᱛᱮᱫ ᱠᱟᱱ ᱛᱤᱧᱟᱹ, ᱢᱮᱢᱵᱟᱨ ᱦᱚᱸ ᱵᱟᱭ ᱦᱤᱡᱩᱜ ᱠᱟᱱᱟ, ᱩᱭᱩᱝ ᱜᱮ ᱵᱟᱭ ᱩᱭᱩᱝ ᱫᱟ, ᱟᱨ ᱯᱚᱭᱥᱟ ᱢᱟᱧ ᱩᱰᱩᱠ ᱪᱟᱵᱟ ᱠᱮᱫ, ᱚᱲᱟᱜ ᱢᱟ ᱵᱟᱭ ᱵᱮᱱᱟᱣ ᱥᱟᱹᱛᱮᱫ ᱠᱟᱱ ᱛᱤᱧ᱾ ᱟᱫᱚ ᱱᱤᱛᱚᱜ ᱢᱟᱥᱮ ᱡᱟᱭᱜᱟ ᱥᱮᱫ ᱠᱚ ᱚᱲᱟᱜ ᱟᱠᱟᱫ, ᱚᱠᱟᱨᱤᱧ ᱛᱟᱦᱮᱱᱟ? ᱛᱤᱱᱟᱹᱜ ᱫᱤᱱ ᱦᱩᱭᱱᱟ? ᱦᱩᱭᱱᱟ 2 ᱵᱚᱪᱷᱚᱨ ᱟᱫᱷᱟ, 3 ᱵᱚᱪᱷᱚᱨ ᱜᱮ ᱠᱩᱞᱟᱹᱜ ᱠᱟᱱ ᱦᱟᱸᱜ᱾ ᱮᱱᱦᱚᱸ ᱵᱟᱠᱚ ᱥᱟᱹᱛ ᱠᱟᱜᱼᱟ? ᱵᱟᱠᱚ ᱥᱟᱹᱛ ᱠᱟᱜᱼᱟ᱾ ᱦᱚᱸᱜᱼᱚᱭ ᱥᱤᱢᱤᱴ ᱦᱚᱸ ᱠᱮᱴᱮᱡ ᱪᱟᱵᱟᱭᱮᱱᱟ ᱥᱟᱱᱟᱢ᱾ ᱠᱟᱴ ᱠᱚᱦᱚᱸ ᱥᱮᱭᱟᱭᱮᱱᱟ? ᱠᱟᱴ ᱦᱚᱸ ᱥᱮᱭᱟᱭᱮᱱᱟ, ᱵᱟᱴᱟᱢ ᱠᱚ ᱡᱚᱛᱚ ᱥᱮᱭᱟ ᱪᱟᱵᱟᱭᱮᱱᱟ᱾ ᱟᱫᱚ ᱟᱢ ᱪᱮᱫ ᱨᱚᱲᱮᱢ ᱢᱮᱱᱫᱟ? ᱤᱧ ᱫᱚᱧ ᱢᱮᱱᱫᱟ, ᱪᱤᱠᱟᱹ ᱛᱮᱠᱚ ᱥᱟᱹᱛᱟ ᱱᱚᱣᱟ ᱚᱲᱟᱜ? ᱠᱚ ᱥᱟᱹᱛ ᱛᱤᱧᱟᱹ ᱥᱮ ᱵᱟᱠᱚ ᱥᱟᱹᱛᱟ, ᱥᱮᱠᱚ ᱵᱷᱟᱜᱟᱣᱱᱟ? ᱱᱚᱜᱼᱚᱭ ᱯᱮ ᱫᱚᱢ ᱯᱚᱭᱥᱟᱧ ᱟᱛᱟᱝ ᱟᱹᱜᱩ ᱠᱮᱫᱟ᱾ ᱡᱚᱛᱚ ᱯᱚᱭᱥᱟᱢ ᱮᱢᱟᱫ ᱠᱚᱣᱟ? ᱡᱚᱛᱚ ᱯᱚᱭᱥᱟ ᱤᱧ ᱡᱤᱢᱟᱹ ᱪᱟᱵᱟ ᱠᱟᱣᱫᱮᱭᱟ ᱢᱮᱢᱵᱟᱨ ᱜᱮ᱾ ᱢᱤᱫ ᱫᱚᱢ ᱯᱨᱚᱛᱷᱚᱢᱤᱧ ᱟᱛᱟᱝ ᱟᱹᱜᱩ ᱠᱟᱜᱼᱟ 30,000, ᱤᱱᱟᱹ ᱠᱟᱛᱮ 45,000, ᱤᱱᱟᱹ ᱠᱟᱛᱮ 10,000᱾ ᱢᱟᱪᱮᱫ ᱜᱷᱟᱨᱚᱸᱡᱽ ᱨᱮᱱ ᱢᱤᱫᱴᱟᱝ ᱠᱚᱲᱟᱣᱟᱜ ᱯᱟᱹᱥᱤ ᱜᱚᱡ ᱟᱠᱟᱱ ᱜᱚᱡ ᱦᱚᱲᱢᱚ ᱧᱟᱢ ᱠᱟᱱᱛᱮ ᱟᱹᱫᱤᱵᱟᱹᱥᱤ ᱟᱛᱳ ᱨᱮ ᱦᱩᱞᱟᱹ ᱪᱚᱢᱠᱟᱣ ᱟᱠᱟᱱᱟ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱫᱚᱠᱠᱷᱤᱱ ᱫᱤᱱᱟᱡᱽᱯᱩᱨ ᱦᱚᱱᱚᱛ ᱜᱚᱝᱜᱟᱨᱟᱢᱯᱩᱨ ᱛᱷᱟᱱᱟ ᱨᱮᱭᱟᱜ ᱱᱚᱱᱫᱚᱱᱯᱩᱨ ᱟᱹᱫᱤᱵᱟᱹᱥᱤ ᱟᱛᱳ ᱨᱮ᱾ ᱯᱩᱞᱤᱥᱟᱜ ᱠᱟᱛᱷᱟ ᱞᱮᱠᱟᱛᱮ ᱵᱟᱲᱟᱭᱚᱜ ᱠᱟᱱᱟ, ᱜᱚᱡ ᱟᱠᱟᱱ ᱦᱚᱲᱟᱜ ᱧᱩᱛᱩᱢ ᱛᱟᱭ ᱫᱚ ᱠᱟᱨᱱᱮᱞ ᱠᱤᱥᱠᱩ, ᱩᱢᱮᱨ ᱛᱟᱭ ᱫᱚ 33 ᱥᱮᱨᱢᱟ᱾ ᱵᱟᱲᱟᱭᱚᱜ ᱠᱟᱱᱟ, ᱜᱚᱡ ᱟᱠᱟᱱ ᱠᱟᱨᱱᱮᱞ ᱠᱤᱥᱠᱩ ᱨᱮᱱ ᱵᱟᱵᱟ ᱥᱠᱩᱞ ᱢᱟᱪᱮᱫ ᱟᱨ ᱟᱭᱳ ᱫᱚ ᱱᱟᱨᱥᱤᱝ ᱮ ᱪᱟᱹᱠᱨᱤᱭᱟᱭ᱾ ᱜᱷᱟᱨᱚᱸᱡᱽ ᱨᱮᱱ ᱦᱚᱲ ᱠᱚᱣᱟᱜ ᱞᱟᱹᱭ, ᱵᱟᱞᱮ ᱢᱟᱦᱟ ᱧᱤᱫᱟᱹ ᱯᱷᱟᱨᱟᱠᱠᱟ ᱠᱷᱚᱱ ᱜᱚᱝᱜᱟᱨᱟᱢᱯᱩᱨ ᱴᱚᱴᱷᱟ ᱨᱮᱭᱟᱜ ᱚᱲᱟᱜ ᱨᱩᱣᱟᱹᱲ ᱚᱠᱛᱚ ᱯᱩᱞᱤᱥ ᱥᱚᱱᱫᱮᱦᱡᱚᱱᱚᱠ ᱠᱚ ᱮᱨᱮᱥᱴ ᱠᱟᱫᱮᱭᱟ᱾ ᱚᱱᱟ ᱛᱟᱭᱚᱢ ᱯᱩᱞᱤᱥ ᱠᱟᱨᱱᱮᱞ ᱠᱤᱥᱠᱩ ᱠᱟᱹᱣᱰᱤ ᱵᱤᱱᱤᱢᱚᱭ ᱟᱲᱟᱜ ᱨᱮᱭᱟᱜ ᱠᱟᱛᱷᱟ ᱠᱚ ᱢᱮᱛᱟᱫᱮ ᱛᱟᱦᱮᱸᱫ᱾ ᱯᱩᱞᱤᱥ ᱩᱱᱤ ᱚᱛᱤᱨᱤᱠᱛᱚ ᱪᱟᱯ ᱠᱚ ᱮᱢᱟᱭ ᱠᱟᱱ ᱠᱷᱟᱹᱛᱤᱨ ᱛᱮᱜᱮ ᱯᱟᱹᱥᱤ ᱠᱟᱛᱮ ᱜᱚᱡ ᱜᱩᱨ ᱟᱠᱟᱱᱟᱭ ᱢᱮᱱᱛᱮ ᱜᱷᱟᱨᱚᱸᱡᱽ ᱨᱮᱱ ᱦᱚᱲ ᱠᱚᱣᱟᱜ ᱫᱟᱹᱵᱤ᱾ ᱱᱚᱝᱠᱟᱱ ᱦᱟᱦᱟᱲᱟ ᱜᱷᱚᱴᱚᱱ ᱦᱩᱭ ᱛᱟᱭᱚᱢ ᱟᱹᱫᱤᱵᱟᱹᱥᱤ ᱟᱛᱳ ᱨᱮ ᱦᱩᱞᱟᱹ ᱪᱚᱢᱠᱟᱣ ᱟᱠᱟᱱᱟ᱾ ᱱᱤᱛ ᱚᱱᱟ ᱴᱚᱴᱷᱟ ᱨᱮ ᱵᱤᱥᱟᱞ ᱯᱩᱞᱤᱥ ᱵᱟᱦᱤᱱᱤ ᱠᱚ ᱢᱚᱛᱟᱭᱮᱱ ᱠᱟᱱᱟ᱾ যে অফিসার যে অফিসার আইছে, ওকে এখানে, হ্যাঁ, ওর কারণেই মারা গেছে। হ্যাঁ, ওর কারণে তো মারা গেছে না ছেলেটা। ওকে চাই। আমরা এখানে চাই, আমরা ওকে আনবে, বাস আমরা গাড়িটাও ছেড়ে দেবো। বিচার হবে। তারপরে এখানে বিচার হবে, তারপরে আমরা গাড়িটা আমরা যেতে দেবো, এছাড়া আগে গাড়িটা যেতে দেবো না। আর পুলিশকে এখানে আমরা বের হতে দেবো না। হ্যাঁ। ᱨᱩᱣᱟᱹᱲ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨᱦᱚᱸ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱡᱚᱱᱚᱡᱟᱛᱤ ᱟᱨ ᱪᱷᱮᱛᱨᱤᱭᱚ ᱵᱷᱟᱥᱟ ᱨᱮᱱᱟᱜ ᱟᱨᱮ ᱜᱚᱴᱟᱝ ᱵᱷᱟᱥᱟ ᱨᱮᱱ ᱪᱷᱟᱛᱨᱚ ᱪᱷᱟᱛᱨᱤ ᱟᱠᱚᱣᱟᱜ ᱨᱟᱹᱜᱤ ᱠᱚ ᱥᱚᱫᱚᱨ ᱠᱮᱫᱟ ᱨᱟᱸᱪᱤ ᱨᱮᱱᱟᱜ ᱨᱟᱡᱽᱵᱷᱚᱵᱚᱱ ᱥᱩᱨ ᱨᱮ᱾ ᱠᱞᱟᱥ 12 ᱥᱠᱩᱞ ᱨᱮ ᱵᱷᱮᱠᱮᱱᱥᱤ ᱠᱚᱢ ᱦᱚᱛᱮ ᱛᱮᱜᱮ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ ᱩᱱᱠᱩᱣᱟᱜ ᱞᱟᱹᱭ, ᱟᱨᱮ ᱜᱚᱴᱟᱝ ᱡᱚᱱᱚᱡᱟᱛᱤ ᱟᱨ ᱪᱷᱮᱛᱨᱤᱭᱚ ᱵᱷᱟᱥᱟ ᱢᱮᱥᱟ ᱠᱟᱛᱮ 200 ᱠᱷᱚᱱ ᱦᱚᱸ ᱠᱚᱢ ᱥᱤᱴ ᱩᱰᱩᱠ ᱟᱠᱟᱱᱟ, ᱡᱟᱦᱟᱸ ᱨᱮ ᱟᱹᱰᱤ ᱡᱟᱹᱥᱛᱤ ᱥᱤᱴ ᱛᱟᱦᱮᱸ ᱨᱮᱱᱟᱜ ᱠᱟᱛᱷᱟ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮᱜᱮ ᱩᱱᱠᱩ ᱦᱩᱞᱥᱟᱹᱭ ᱠᱚ ᱩᱰᱩᱠ ᱞᱮᱫᱟ᱾ जे भाषा संस्कृति के जे ई रैली बहरायल है तो की खातिर ले? पेपर में आयल है कि जितना भी जनजातीय क्षेत्रीय भाषा के सीट निकलल है, ओकर से भी संतुष्ट नहीं है। नौ भाषा मिला करके गोठा गोठी 170-75 गो सीट आयल है, एकर से भी खुश नहीं है, से आक्रोश रैली निकाल रही है। 35 जे इतना कम भेल है तो एकर से झारखंड की हानि हो सका है? देख, हानि तो आज नौ गो भाषा में एक तो खत्म है, एक लोग खड़िया के एको सीट नहीं निकलल है। हो सकल है काल्हि संथाली, खोरठा सबों के धीरे धीरे ना खत्म कर दे जाए। एकर से बहुत बड़ा हानि होवे वाला है, कहीं के भाषा ना खत्म हो जाए। अच्छा, आगू के कार्यनीति हो? आगू के नीति है कि अभी हम रैली नहीं जेबे और एक तनी को सभा करबे राजभवन पास और राजभवन के एक हम मांग पत्र ओकरा सौंपबे। ᱡᱷᱟᱲᱠᱷᱚᱸᱰ ᱜᱩᱢᱞᱟ ᱨᱮᱱ ᱢᱤᱫ ᱟᱹᱫᱤᱵᱟᱹᱥᱤ ᱠᱩᱲᱤ ᱥᱩᱥᱢᱟ ᱵᱟᱨᱟᱭᱤᱠ ᱪᱮᱛᱟᱱ ᱨᱮ ᱯᱮᱭᱟ ᱚᱯᱨᱟᱫᱷᱤ ᱢᱮᱥᱟ ᱠᱟᱛᱮ ᱜᱩᱞᱤ ᱠᱟᱫᱮᱭᱟ ᱠᱚ᱾ ᱦᱚᱞᱟ ᱥᱮᱛᱟᱜ 9:30 ᱵᱟᱡᱟ ᱚᱠᱛᱚ ᱨᱟᱸᱪᱤ ᱨᱮᱱᱟᱜ ᱥᱟᱦᱡᱟᱱᱟᱱᱫ ᱪᱚᱠ ᱟᱨ ᱦᱟᱨᱢᱩ ᱪᱚᱠ ᱛᱟᱞᱟᱨᱮ ᱱᱚᱣᱟ ᱜᱷᱚᱴᱚᱱ ᱫᱚ ᱜᱷᱚᱴᱟᱣ ᱟᱠᱟᱱᱟ᱾ ᱤᱱᱟᱹ ᱛᱟᱭᱚᱢ ᱩᱱᱤᱭᱟᱜ ᱦᱟᱞᱚᱛ ᱟᱹᱰᱤ ᱜᱮ ᱵᱟᱹᱲᱤᱡ ᱞᱮᱱᱟ, ᱡᱟᱦᱟᱸ ᱛᱟᱭᱚᱢ ᱨᱟᱸᱪᱤ ᱨᱤᱢᱥ ᱠᱷᱚᱱ ᱢᱮᱰᱤᱠᱮᱞ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ 2005 ᱨᱮ IPS PS ᱱᱚᱴᱨᱟᱡᱟᱱ ᱪᱮᱛᱟᱱ ᱨᱮ ᱥᱩᱥᱢᱟ ᱵᱟᱨᱟᱭᱠ ᱱᱟᱦᱟᱪᱟᱨ ᱨᱮᱱᱟᱜ ᱟᱨᱳᱯ ᱞᱟᱜᱟᱣ ᱞᱮᱫᱟᱭ᱾ तो उन्होंने मुझे धमकी दिया कि मेरा तो कुछ नहीं होगा, अपने बारे में सोच लो। ᱟᱸᱡᱚᱢ ᱠᱮᱫᱟ ᱵᱚᱱ ᱥᱩᱥᱢᱟ ᱵᱟᱲᱟᱭᱠᱟᱜ ᱢᱚᱪᱟᱛᱮ ᱡᱮ ᱩᱱᱤ ᱢᱟᱲᱟᱝ ᱠᱷᱚᱱ ᱜᱮ ᱜᱚᱡ ᱨᱮᱭᱟᱜ ᱯᱞᱟᱱᱤᱝ ᱪᱟᱞᱟᱜ ᱠᱟᱱ ᱛᱟᱦᱮᱱᱟ᱾ ᱢᱮᱱᱠᱷᱟᱱ ᱦᱚᱞᱟ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ ᱥᱟᱦᱟᱡᱟᱱᱟᱱᱫ ᱪᱚᱠ ᱟᱨ ᱦᱚᱨᱢᱩ ᱪᱚᱠ ᱛᱟᱞᱟᱨᱮ ᱥᱩᱥᱢᱟ ᱵᱟᱲᱟᱭᱠᱟᱜ ᱪᱮᱛᱟᱱ ᱨᱮ ᱠᱤᱪᱷᱤ ᱜᱟᱱ ᱟᱯᱨᱟᱫᱷᱤ ᱩᱱᱤ ᱪᱮᱛᱟᱱ ᱨᱮ ᱜᱩᱞᱤ ᱠᱚ ᱪᱟᱞᱟᱣ ᱠᱮᱜᱼᱟ᱾ ᱵᱟᱲᱟᱭ ᱧᱟᱢ ᱟᱠᱟᱱᱟ ᱡᱮ ᱥᱩᱥᱢᱟ ᱪᱮᱛᱟᱱ ᱨᱮ ᱩᱱ ᱚᱠᱛᱚ ᱠᱚ ᱦᱟᱢᱞᱟ ᱠᱮᱜᱼᱟ ᱡᱚᱠᱷᱚᱱ ᱩᱱᱤ ᱟᱡ ᱨᱮᱱ ᱵᱚᱰᱤᱜᱟᱨᱰ ᱥᱟᱶᱛᱮ ᱛᱟᱦᱮᱸ ᱠᱟᱱᱟᱭ᱾ ᱥᱩᱥᱢᱟ ᱟᱜ ᱜᱟᱢᱵᱷᱤᱨ ᱦᱟᱞᱚᱛ ᱠᱷᱟᱹᱛᱤᱨ ᱛᱮ ᱱᱤᱛᱚᱜ ᱨᱟᱸᱪᱤ ᱨᱤᱢᱥ ᱠᱷᱚᱱᱟᱜ ᱢᱮᱰᱤᱠᱟ ᱛᱮᱠᱚ ᱵᱷᱚᱨᱛᱤ ᱟᱠᱟᱫᱮᱭᱟ᱾ ये जानकारी तो सच में मेरे पास भी नहीं है, क्योंकि उनका ये क्या चल रहा था, उतना मैं रहना नहीं था मेरा उनके साथ, क्योंकि वो अब उनको ये गवर्नमेंट हाउस मिला था, ये क्या, कौन सा हाउस था? अब राजा रोड में, क्या नाम था उसका? मोदी क्या आवास? हाँ, प्रधानमंत्री। प्रधानमंत्री आवास मिला था। तो जब वो प्रधानमंत्री आवास में रह रही थी, तो कुछ दिन पहले ऐसा हुआ था कि कोई 11:30 बजे रात को आया था और बोला था कि हम लोग कोरियर लेके आए हैं आपके लिए, ठीक है। तो अंदर उनकी जो सुरक्षा गार्ड थी, वो भी अंदर थी, ठीक है। तो ये लोग दरवाज़ा उस टाइम नहीं खोले कि 11:30 बजे रात को कौन कोरियर लेके आता है, 10, 11:30 के बीच में। तो वो लोग ना दरवाज़ा नहीं खोली, तो दरवाज़ा वो लोग बाहर से बंद करके चला गया, ठीक है। तो इसका सूचना दीदी हम लोगों को तुरंत फ़ोन करके बताई कि ऐसा ऐसा बात हो गया, बाहर से हम लोग को कोई बंद करके चला गया। तो हम लोग वहाँ पहुँचे, फिर बाहर से दरवाज़ा वरवाज़ा खुला। उसके बाद फिर सब कोई PCR वाला आए थे, बाहर से दरवाज़ा जो लगा हुआ था उसको खोल के गए। उसके बाद दीदी ने हर जगह पे आवेदन दिया कि मेरे जान को खतरा है, सो मेरे साथ ऐसा ऐसा हो रहा है। हर जगह पे आवेदन, हर जगह दिया हुआ था। ये जो थाना पड़ता है, ये आपका नहीं, ये प्लाजा चौक कौन सा थाना पड़ता है? हाँ, उनको भी इन्फॉर्म किया गया था कि मेरे जान को खतरा है बोल करके। उसके बाद फिर जिन्होंने वो घर दिलवाया था, क्या बोलते हैं उनको? प्रधानमंत्री आवास दिलवाया था, उनको भी ये चीज़ बताया गया था कि हमारे साथ ऐसा प्रॉब्लम हो रहा है, दीदी आप प्लीज़ इस चीज़ का जांच करवाइए। तो उनके साइड से कोई ऐसा जवाब नहीं आया कि ना तो उन लोगों ने बोला कि हाँ हम कुछ करेंगे, कुछ भी नहीं, ऐसा कुछ भी नहीं हुआ। तो आज देखिए वो बेचारी अपने लिए लड़ते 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 आज इस कंडीशन में बैठी हुई है। जिस समय हादसा हुआ था, उस समय मैडम मतलब कैसे, मतलब किस, मतलब वो अपने बॉडीगार्ड के साथ बाइक से जा रही थी, कोर्ट जा रही थी, उस टाइम वो पीछे से हमला हुआ। ᱯᱩᱞᱤᱥ ᱟᱨᱳᱯᱤ ᱠᱚᱣᱟᱜ ᱛᱚᱞᱟᱥ ᱨᱮ ᱢᱮᱱᱟᱜ ᱠᱟᱜ ᱠᱚᱣᱟ᱾ ᱨᱟᱸᱪᱤ ᱯᱩᱞᱤᱥ ᱥᱩᱥᱢᱟ ᱵᱟᱲᱟᱭᱠᱟ ᱜᱚᱡ ᱨᱮᱭᱟᱜ ᱠᱩᱨᱩᱢᱩᱴᱩ ᱵᱟᱵᱚᱫ ᱛᱮ SIT team ᱜᱚᱴᱷᱤᱛ ᱟᱠᱟᱫᱟᱭ᱾ ᱯᱩᱞᱤᱥ ᱯᱟᱦᱴᱟ ᱠᱷᱚᱱᱟᱜ ᱱᱚᱣᱟ ᱢᱟᱢᱞᱟ ᱛᱩᱱᱠᱷᱤ ᱞᱟᱹᱜᱤᱫ ᱛᱮ ᱵᱟᱨᱭᱟ DSP ᱥᱟᱶᱛᱮ SIT team ᱨᱮᱭᱟᱜ ᱜᱚᱴᱷᱚᱱ ᱟᱠᱟᱫᱟᱭ᱾ ᱪᱮᱫ ᱠᱟᱱᱟ ᱢᱟᱢᱞᱟ ᱟᱨ ᱪᱮᱫᱟᱜ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱥᱩᱥᱢᱟ ᱵᱟᱲᱟᱭ ᱪᱮᱛᱟᱱ ᱨᱮ ᱱᱚᱝᱠᱟᱱ ᱜᱩᱞᱤ ᱪᱟᱞᱟᱣ ᱠᱮᱫᱟ ᱠᱚ ᱚᱯᱨᱟᱫᱷᱤ? ᱥᱩᱥᱢᱟ ᱯᱟᱦᱴᱟ ᱠᱷᱚᱱᱟᱜ 2005 ᱨᱮ ᱡᱷᱟᱲᱠᱷᱚᱸᱰ ᱨᱮ ᱩᱱ ᱚᱠᱛᱚ ᱛᱟᱦᱮᱸ ᱠᱟᱱ IG PS ᱱᱟᱴᱨᱟᱡᱚᱱ ᱵᱤᱨᱩᱫᱷ ᱛᱮ ᱭᱳᱱ ᱥᱳᱥᱚᱱ ᱨᱮᱭᱟᱜ ᱢᱟᱢᱞᱟ ᱫᱟᱨᱡᱽ ᱠᱮᱫᱟᱭ ᱟᱨ ᱩᱱ ᱚᱠᱛᱚ ᱱᱚᱣᱟ ᱢᱟᱢᱞᱟ ᱨᱮ PS ᱱᱟᱴᱨᱟᱡᱚᱱ ᱟᱡᱟᱜ ᱦᱩᱫᱟᱹ ᱠᱷᱚᱱ ᱠᱚ ᱥᱟᱥᱯᱮᱱᱰ ᱠᱮᱫᱮᱭᱟ᱾ ᱯᱩᱞᱤᱥ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ ᱡᱮ ᱥᱩᱥᱢᱟ ᱫᱚ ᱟᱹᱰᱤ ᱜᱟᱱ ᱦᱟᱭ ᱯᱨᱚᱯᱷᱟᱭᱤᱞ ᱦᱚᱲ ᱠᱚ ᱪᱮᱛᱟᱱ ᱨᱮ ᱱᱟᱦᱟᱪᱟᱨ ᱨᱮᱭᱟᱜ ᱟᱨᱳᱯ ᱮ ᱞᱟᱜᱟᱣ ᱞᱮᱫᱼᱟ ᱟᱨ ᱥᱟᱶᱛᱮ ᱯᱩᱞᱤᱥ ᱠᱚ ᱞᱟᱹᱭ ᱟᱠᱟᱫ ᱡᱮ ᱯᱟᱞᱮ ᱠᱷᱟᱱ ᱦᱩᱭ ᱫᱟᱲᱮᱭᱟᱜᱼᱟ ᱡᱮ ᱱᱚᱣᱟ ᱠᱷᱟᱹᱛᱤᱨ ᱛᱮᱜᱮ ᱩᱱᱤ ᱪᱮᱛᱟᱱ ᱨᱮ ᱱᱚᱣᱟ ᱦᱟᱢᱞᱟ ᱫᱚ ᱦᱩᱭ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱟᱨᱳᱯᱤ ᱠᱚᱣᱟᱜ ᱮᱨᱮᱥᱴ ᱵᱟᱝ ᱦᱩᱭ ᱟᱠᱟᱱᱟ᱾ ᱱᱤᱛᱚᱜ ᱮᱨᱮᱥᱴ ᱠᱚ ᱞᱟᱹᱜᱤᱫ ᱛᱮ ᱯᱩᱞᱤᱥ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱦᱚᱞᱟ ᱥᱮᱛᱟᱜ 9:30 ᱵᱟᱡᱮ ᱚᱠᱛᱚ ᱯᱮ ᱦᱚᱲ ᱵᱟᱭᱤᱠ ᱛᱮ ᱫᱮᱡ ᱠᱟᱛᱮ ᱠᱚ ᱦᱮᱡ ᱮᱱᱟ ᱟᱨ ᱤᱱᱟᱹ ᱛᱟᱭᱚᱢ ᱥᱩᱥᱢᱟ ᱪᱮᱛᱟᱱ ᱨᱮ ᱜᱩᱞᱤ ᱠᱚ ᱪᱟᱞᱟᱣ ᱠᱮᱜᱼᱟ, ᱡᱟᱦᱟᱸ ᱠᱷᱟᱹᱛᱤᱨ ᱛᱮ ᱥᱩᱥᱢᱟᱣᱟᱜ ᱦᱟᱞᱚᱛ ᱟᱹᱰᱤ ᱜᱮ ᱵᱟᱹᱲᱤᱡ ᱠᱟᱱ ᱛᱟᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱥᱩᱥᱢᱟ ᱵᱟᱲᱟᱭᱤᱠ ᱫᱚ PS ᱱᱟᱴᱨᱟᱡᱚᱱ ᱪᱮᱛᱟᱱ ᱨᱮ ᱱᱟᱦᱟᱪᱟᱨ ᱨᱮᱭᱟᱜ ᱟᱨᱳᱯ ᱮ ᱞᱟᱜᱟᱣ ᱞᱮᱫᱟ, ᱢᱮᱱᱠᱷᱟᱱ ᱱᱚᱣᱟ ᱨᱮ IPS ᱟᱹᱢᱟᱹᱞᱤᱭᱟᱹ PS ᱱᱟᱴᱨᱟᱡᱚᱱ ᱠᱳᱨᱴ ᱩᱱᱤ ᱵᱟᱹᱨᱤ ᱞᱮᱫᱮᱭᱟ᱾ ᱠᱳᱨᱴ ᱯᱟᱦᱴᱟ ᱠᱷᱚᱱ ᱵᱟᱹᱨᱤ ᱛᱟᱭᱚᱢ 2012 ᱨᱮ PS ᱱᱟᱴᱨᱟᱡᱚᱱ ᱟᱡᱟᱜ ᱦᱩᱫᱟᱹ ᱠᱷᱚᱱ ᱠᱚ ᱚᱪᱚᱜ ᱠᱮᱫᱮᱭᱟ᱾ ᱥᱩᱥᱢᱟ ᱵᱟᱲᱟᱭᱤᱠ ᱫᱚ 50 ᱠᱷᱚᱱ ᱦᱚᱸ ᱡᱟᱹᱥᱛᱤ ᱦᱚᱲ ᱪᱮᱛᱟᱱ ᱨᱮ ᱱᱟᱦᱟᱪᱟᱨ ᱨᱮᱭᱟᱜ ᱟᱨᱳᱯ ᱮ ᱞᱟᱜᱟᱣ ᱟᱠᱟᱫ ᱛᱟᱦᱮᱱᱟᱭ᱾ ᱥᱟᱶᱛᱮ ᱵᱟᱲᱟᱭ ᱧᱟᱢ ᱠᱟᱱ ᱛᱟᱦᱮᱱᱟ ᱡᱮ ᱥᱩᱥᱢᱟ ᱫᱚ ᱦᱚᱞᱟ ᱟᱡᱨᱮᱱ ᱵᱚᱰᱤᱜᱟᱨᱰ ᱥᱟᱶᱛᱮ ᱥᱠᱩᱴᱤ ᱛᱮ ᱡᱟᱦᱟᱸ ᱛᱮ ᱪᱟᱞᱟᱜ ᱠᱟᱱ ᱛᱟᱦᱮᱱᱟ ᱟᱨ ᱩᱱ ᱚᱠᱛᱚ ᱜᱮ ᱯᱮ ᱦᱚᱲ ᱦᱮᱡ ᱠᱟᱛᱮ ᱛᱟᱭᱚᱢ ᱥᱮᱫ ᱠᱷᱚᱱ ᱜᱩᱞᱤ ᱠᱚ ᱪᱟᱞᱟᱣ ᱠᱟᱫᱟ᱾ ᱯᱩᱞᱤᱥ ᱠᱚ ᱚᱱᱟ CCTV footage ᱦᱚᱛᱮᱡ ᱛᱮᱜᱮ ᱚᱯᱨᱟᱫᱷᱤ ᱠᱚᱣᱟᱜ ᱩᱯᱨᱩᱢ ᱦᱚᱸ ᱠᱚ ᱵᱟᱲᱟᱭ ᱟᱠᱟᱫᱼᱟ ᱟᱨ ᱞᱚᱜᱚᱱ ᱜᱮ ᱩᱱᱠᱩ ᱮᱨᱮᱥᱴ ᱨᱮᱭᱟᱜ ᱦᱚᱸ ᱠᱟᱛᱷᱟ ᱠᱚ ᱞᱟᱹᱭ ᱟᱠᱟᱫᱼᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ TV᱾ ᱨᱩᱣᱟᱹᱲ ᱱᱤᱧ ᱡᱤᱨᱟᱹᱣ ᱛᱟᱭᱚᱢ ᱟᱨᱦᱚᱸ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱨᱮ ᱡᱮᱜᱮᱛ ᱡᱟᱠᱟᱛ ᱡᱷᱚᱛᱚ ᱠᱷᱚᱱ ᱢᱟᱨᱟᱝ ᱛᱩᱯᱩᱱᱟᱹᱭ ᱜᱷᱟᱴ ᱤᱫᱤ ᱠᱟᱛᱮ ᱫᱩᱯᱲᱩᱵ ᱦᱩᱭ ᱥᱟᱹᱛ ᱮᱱᱟ᱾ ᱱᱚᱣᱟ ᱫᱩᱯᱲᱩᱵ ᱨᱮ ᱵᱟᱞᱮᱥᱚᱨ, ᱡᱟᱡᱽᱯᱩᱨ, ᱠᱮᱸᱫᱩᱣᱟᱡᱷᱚᱲ ᱠᱷᱚᱱ ᱟᱭᱢᱟ ᱢᱟᱹᱡᱷᱤ ᱵᱟᱵᱟ ᱥᱮᱴᱮᱨ ᱠᱚ ᱛᱟᱦᱮᱸ ᱠᱟᱱᱟ᱾ ᱥᱟᱶᱛᱮ ᱵᱟᱞᱮᱥᱚᱨ, ᱠᱮᱸᱫᱩᱣᱟᱡᱷᱚᱲ, ᱡᱟᱡᱽᱯᱩᱨ ᱨᱮᱱ ᱠᱳᱚᱨᱰᱤᱱᱮᱴᱚᱨ ᱦᱚᱸ ᱥᱮᱞᱮᱫ ᱠᱚ ᱛᱟᱦᱮᱸ ᱠᱟᱱᱟ᱾ ᱱᱚᱣᱟ ᱫᱩᱯᱲᱩᱵ ᱨᱮ ᱯᱟᱨᱥᱮᱛ ᱞᱮᱠᱟᱛᱮ ᱵᱷᱟᱜᱤᱨᱚᱛᱷᱤ ᱴᱩᱰᱩ, ᱵᱟᱪᱷᱚᱱ ᱞᱮᱱᱟᱭ ᱮᱛᱚᱦᱚᱵ ᱨᱮ ᱡᱟᱭᱨᱮᱛ ᱚᱵᱤᱱᱟᱥ ᱴᱩᱰᱩ ᱫᱤᱱᱠᱚᱞᱚᱢᱟᱜ ᱦᱤᱥᱟᱹᱵ ᱠᱤᱛᱟᱹᱵ ᱦᱚᱲ ᱠᱚᱴᱷᱮᱱ ᱥᱚᱫᱚᱨ ᱞᱮᱫᱟᱭ᱾ ᱤᱱᱟᱹ ᱛᱟᱭᱚᱢ ᱱᱮᱥ ᱜᱷᱟᱴ ᱚᱠᱟ ᱞᱮᱠᱟᱛᱮ ᱱᱟᱯᱟᱭ ᱛᱮ ᱛᱚᱨᱟᱜᱼᱟ, ᱚᱱᱟ ᱤᱫᱤ ᱠᱟᱛᱮ ᱜᱟᱯᱟᱞᱢᱟᱨᱟᱣ ᱦᱩᱭ ᱞᱮᱱᱟ᱾ ᱱᱚᱣᱟ ᱢᱤᱫᱩᱱ ᱨᱮ ᱠᱳᱚᱨᱰᱤᱱᱮᱴᱚᱨ ᱞᱮᱠᱟᱛᱮ ᱱᱤᱞᱟᱜᱤᱨᱤ ᱠᱷᱚᱱ ᱥᱳᱢᱱᱟᱛᱷ ᱴᱩᱰᱩ, ᱟᱱᱚᱱᱫᱚᱯᱩᱨ ᱠᱷᱚᱱ ᱨᱟᱢᱥᱤᱝ ᱢᱩᱨᱢᱩ, ᱵᱟᱨᱤᱯᱟᱫᱟ ᱠᱷᱚᱱ ᱥᱟᱭᱵᱟ ᱢᱟᱨᱟᱱᱰᱤ, ᱠᱷᱩᱱᱴᱟ ᱠᱷᱚᱱ ᱜᱚᱝᱜᱟᱫᱷᱚᱨ ᱦᱮᱢᱵᱨᱚᱢ, ᱩᱰᱟᱞᱟ ᱠᱷᱚᱱ ᱫᱩᱞᱟᱨᱟᱢ ᱴᱩᱰᱩ, ᱥᱚᱨᱟᱛ ᱠᱷᱚᱱ ᱞᱟᱞᱢᱳᱦᱚᱱ ᱦᱮᱢᱵᱨᱚᱢ, ᱴᱷᱟᱠᱩᱨᱢᱩᱱᱰᱟ ᱠᱷᱚᱱ ᱯᱨᱚᱥᱟᱫᱽ ᱪᱚᱱᱫᱨᱚ ᱢᱟᱨᱟᱱᱰᱤ, ᱡᱟᱡᱽᱯᱩᱨ ᱠᱷᱚᱱ ᱢᱮᱜᱷᱨᱟᱭ ᱢᱟᱨᱟᱱᱰᱤ, ᱠᱚᱨᱚᱧᱡᱤᱭᱟ ᱠᱷᱚᱱ ᱵᱟᱵᱩᱨᱟᱢ ᱵᱮᱥᱨᱟ ᱜᱟᱞᱚᱪ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱡᱟᱣ ᱥᱮᱨᱢᱟ ᱞᱮᱠᱟᱜᱮ ᱱᱮᱥᱚᱜ ᱦᱚᱸ ᱱᱚᱣᱟ ᱟᱵᱚ ᱴᱷᱟᱹᱠᱩᱨᱢᱩᱸᱰᱟᱹ ᱵᱞᱚᱠ ᱨᱮᱱᱟᱜ ᱠᱩᱞᱟᱹᱭᱡᱟᱹᱣ ᱟᱹᱛᱩ ᱨᱮ ᱱᱚᱣᱟ ᱥᱟᱯᱲᱟᱣ ᱫᱩᱯᱲᱩᱵ ᱫᱟᱨᱟᱭ ᱠᱟᱱ ᱡᱚ ᱟᱵᱚ ᱥᱩᱛᱤ ᱛᱩᱯᱩᱱᱟᱹᱭ ᱜᱷᱟᱴ ᱨᱮᱱᱟᱜ ᱡᱟᱦᱟᱸ 20 ᱛᱟᱹᱨᱤᱠᱷ ᱨᱮᱱᱟᱜ ᱴᱷᱟᱹᱣᱠᱟᱹᱭᱮᱱᱟ ᱛᱮᱦᱮᱧ ᱜᱮ, ᱡᱮ ᱚᱱᱟ ᱴᱷᱟᱹᱣᱠᱟᱹ ᱨᱮᱱᱟᱜ ᱛᱮᱦᱮᱧ ᱦᱩᱭᱩᱜ ᱠᱟᱱ ᱛᱟᱦᱮᱱᱟ ᱯᱨᱚᱥᱛᱩᱛ ᱵᱳᱭᱴᱷᱚᱠ ᱵᱟ ᱥᱟᱯᱲᱟᱣ ᱫᱩᱯᱲᱩᱵ ᱱᱚᱰᱮ ᱦᱩᱭᱮᱱᱟ᱾ ᱡᱮ ᱚᱱᱟ ᱥᱟᱯᱲᱟᱣ ᱫᱩᱯᱲᱩᱵ ᱨᱮ ᱱᱚᱣᱟ ᱴᱷᱟᱹᱣᱠᱟᱹᱭᱮᱱᱟ ᱡᱮ ᱫᱟᱨᱟᱭ ᱠᱟᱱ 2023 ᱥᱟᱞᱮ ᱨᱮᱱᱟᱜ ᱡᱟᱦᱟᱸ ᱡᱟᱱᱩᱣᱟᱨᱤ 20 ᱛᱟᱹᱨᱤᱠᱷ, ᱤᱱᱟᱹ ᱦᱤᱞᱳᱜ ᱡᱟᱝ ᱵᱟᱦᱟ ᱛᱩᱯᱩ ᱦᱩᱭᱩᱜᱼᱟ ᱱᱚᱣᱟ ᱟᱵᱚ ᱢᱟᱨᱟᱝ ᱵᱩᱨᱩ ᱛᱩᱯᱩᱱᱟᱹᱭ ᱜᱷᱟᱴ ᱵᱷᱤᱢᱠᱩᱸᱰ ᱨᱮ᱾ ᱜᱚᱢᱠᱮ, ᱥᱟᱛᱟᱢ ᱠᱚᱫᱚ ᱪᱮᱫ ᱠᱚ ᱛᱟᱦᱮᱸ ᱠᱟᱱᱟ? ᱥᱟᱛᱟᱢ ᱠᱚ ᱢᱟ ᱟᱹᱰᱤ ᱟᱭᱢᱟ ᱥᱟᱛᱟᱢ ᱛᱟᱦᱮᱸ ᱠᱟᱱᱟ ᱱᱚᱣᱟ ᱵᱷᱤᱛᱤᱨ ᱨᱮ, ᱡᱮ ᱟᱵᱚ ᱱᱚᱣᱟ ᱵᱷᱤᱛᱤᱨ ᱨᱮ ᱦᱚᱨ ᱨᱮᱱᱟᱜ ᱮᱴᱠᱮᱴᱚᱬᱮ ᱦᱚᱸ ᱢᱮᱱᱟᱜ ᱟᱠᱟᱫ, ᱫᱟᱜ ᱨᱮᱱᱟᱜ ᱮᱴᱠᱮᱴᱚᱬᱮ ᱢᱮᱱᱟᱜ ᱟᱠᱟᱫ, ᱟᱨ ᱚᱸᱰᱮ ᱟᱵᱚ ᱜᱟᱹᱰᱤ ᱚᱠᱟ ᱡᱟᱭᱜᱟ ᱠᱚᱨᱮ ᱛᱟᱦᱮᱱ ᱠᱟᱱᱟ, ᱡᱮ ᱢᱩᱠᱟᱹᱢ ᱡᱟᱦᱟᱸ ᱢᱟᱱᱮ ᱢᱮᱞᱟ ᱠᱚ ᱦᱩᱭᱩᱜ ᱠᱟᱱᱟ, ᱚᱱᱟ ᱠᱚᱨᱮᱱᱟᱜ ᱮᱴᱠᱮᱴᱚᱬᱮ ᱢᱮᱱᱟᱜᱼᱟ᱾ ᱛᱚ ᱚᱱᱟ ᱠᱚᱨᱮᱱᱟᱜ ᱮᱴᱠᱮᱴᱚᱬᱮ ᱵᱷᱤᱛᱤᱨ ᱨᱮᱫᱚ ᱡᱟᱦᱳᱠ ᱡᱚᱛᱚᱣᱟᱜ ᱠᱟᱛᱷᱟ ᱜᱮ ᱱᱟᱦᱟᱜ ᱵᱚᱱ ᱮᱴᱠᱮᱴᱚᱬᱮ ᱠᱚᱫᱚ ᱵᱚᱱ ᱥᱟᱹᱛ ᱟᱠᱟᱜᱼᱟ, ᱡᱮ ᱚᱱᱟ ᱠᱚᱫᱚ ᱵᱟᱝ ᱦᱩᱭᱩᱜᱼᱟ ᱢᱮᱱᱛᱮ ᱛᱮᱦᱮᱧ ᱢᱚᱴᱟᱢᱩᱴᱤ ᱵᱷᱟᱵᱽ ᱨᱮ ᱱᱚᱣᱟ ᱫᱩᱯᱲᱩᱵ ᱨᱮᱦᱚᱸ ᱜᱟᱞᱚᱪ ᱜᱚᱴᱟᱭᱮᱱᱟ᱾ ᱡᱮᱢᱚᱱ ᱛᱮ ᱪᱮᱫ ᱦᱚᱸ ᱡᱟᱦᱟᱸ ᱜᱮ ᱫᱤᱥᱚᱢ ᱦᱚᱲ ᱠᱚ ᱦᱤᱡᱩᱜᱼᱟ ᱜᱟᱹᱰᱤ ᱪᱮᱛᱟᱱ, ᱢᱚᱴᱚᱨ ᱪᱮᱛᱟᱱ ᱛᱮ, ᱩᱱᱠᱩᱣᱟᱜ ᱪᱮᱫ ᱦᱚᱸ ᱮᱴᱠᱮᱴᱚᱬᱮ ᱟᱞᱚ ᱦᱩᱭᱩᱜ ᱢᱟ ᱢᱮᱱᱛᱮ ᱱᱩᱭ ᱵᱷᱟᱹᱨᱭᱟᱹᱭ ᱜᱚᱜᱮᱜᱼᱟ, ᱱᱚᱣᱟ ᱢᱟᱨᱟᱝ ᱵᱩᱨᱩ ᱮᱥᱳᱥᱤᱭᱮᱥᱚᱱ ᱠᱩᱞᱟᱹᱭᱡᱟᱹᱣ ᱵᱟ ᱟᱵᱚ ᱵᱷᱤᱢᱠᱩᱸᱰ ᱯᱟᱦᱴᱟ ᱠᱷᱚᱱᱟᱜ ᱱᱚᱣᱟ ᱵᱷᱟᱹᱨᱭᱟᱹ ᱱᱟᱦᱟᱜ ᱮ ᱜᱚᱜᱮᱜᱼᱟᱭ᱾ ᱟᱫᱚ ᱛᱮᱦᱮᱧ ᱢᱟ ᱱᱟᱦᱟᱜ ᱟᱵᱚ ᱱᱚᱜᱼᱚᱭ ᱥᱮᱴᱮᱨ ᱨᱮᱱᱟᱜ ᱩᱫᱮᱥ ᱛᱟᱦᱮᱸ ᱞᱮᱱᱟ, ᱱᱚᱜᱼᱚᱭ ᱦᱤᱡᱩᱜ ᱠᱟᱱ ᱛᱟᱵᱚᱱᱟ ᱡᱤᱞᱤᱧ ᱰᱟᱦᱟᱨ ᱛᱩᱯᱩᱱᱟᱹᱭ ᱜᱷᱟᱴ, ᱚᱱᱟ ᱵᱟᱠᱷᱨᱟ ᱛᱮ ᱛᱮᱦᱮᱧ ᱫᱚ ᱥᱟᱯᱲᱟᱣ ᱫᱩᱯᱲᱩᱵ ᱛᱟᱦᱮᱸ ᱞᱮᱱᱟ᱾ ᱚᱱᱟ ᱥᱟᱯᱲᱟᱣ ᱫᱩᱯᱲᱩᱵ ᱵᱟᱠᱷᱨᱟ ᱛᱮᱜᱮ ᱛᱮᱦᱮᱧ ᱫᱚ ᱱᱟᱦᱟᱜ ᱱᱚᱰᱮ ᱵᱚᱱ ᱡᱟᱣᱨᱟ ᱞᱮᱱᱟ᱾ ᱥᱟᱯᱲᱟᱣ ᱫᱩᱯᱲᱩᱵ ᱫᱚ ᱪᱮᱫ ᱪᱮᱫ ᱥᱟᱛᱟᱢ ᱪᱮᱛᱟᱱ ᱨᱮ ᱜᱟᱞᱚᱪ ᱦᱩᱭᱱᱟ? ᱟᱫᱚ ᱥᱟᱯᱲᱟᱣ ᱫᱩᱯᱲᱩᱵ ᱨᱮᱫᱚ ᱱᱚᱝᱠᱟ ᱫᱚ ᱚᱱᱠᱟ ᱮᱡᱮᱱᱰᱟ ᱞᱮᱠᱟ ᱫᱚ ᱚᱱᱠᱟ ᱜᱟᱹᱦᱤᱨ ᱥᱟᱺᱦᱤᱡ ᱫᱚ ᱥᱮ ᱠᱮᱴᱮᱡ ᱧᱚᱜᱟᱜ ᱫᱚ ᱯᱟᱞᱮᱱ ᱵᱟᱝ ᱛᱟᱦᱮᱸ ᱞᱮᱱᱟ, ᱠᱷᱟᱹᱞᱤ ᱥᱟᱫᱷᱟᱨᱚᱱ ᱵᱷᱟᱵᱽ ᱨᱮᱜᱮ ᱱᱟᱦᱟᱜ ᱞᱮ ᱨᱚᱯᱚᱲ ᱵᱟᱲᱟᱭᱮᱱᱟ᱾ ᱢᱤᱫᱴᱟᱝ ᱯᱷᱮᱰᱟᱛ ᱨᱮ ᱛᱟᱦᱮᱸ ᱞᱮᱱᱟ, ᱚᱱᱟ ᱫᱟᱸᱫᱷᱮᱨ ᱚᱠᱟ ᱞᱮᱠᱟᱛᱮ ᱴᱷᱤᱠ ᱛᱟᱦᱮᱱᱟ, ᱥᱟᱡᱟᱣᱜᱼᱟ, ᱪᱮᱫ ᱞᱮᱠᱟᱛᱮ ᱵᱟᱝ ᱥᱟᱡᱟᱜᱼᱟ, ᱱᱚᱜᱼᱚ ᱱᱟ ᱨᱮᱭᱟᱜ ᱠᱟᱛᱷᱟ ᱠᱟᱹᱴᱤᱡ ᱜᱟᱯᱟᱞᱢᱟᱨᱟᱣ ᱦᱩᱭᱮᱱᱟ᱾ ᱛᱤᱱᱟᱹᱜ ᱜᱟᱱ ᱚᱠᱟ ᱠᱚᱴᱷᱮᱱ ᱢᱮᱥᱤᱱᱟᱨᱤ ᱠᱟᱹᱢᱤ ᱠᱚ ᱠᱷᱚᱡᱚᱜ ᱠᱟᱱᱟ, ᱚᱱᱟ ᱵᱟᱠᱷᱨᱟᱛᱮ ᱟᱫᱚ ᱚᱱᱟ ᱥᱟᱡᱟᱣ ᱨᱮᱭᱟᱜ ᱥᱟᱯᱲᱟᱣ ᱨᱮᱭᱟᱜ ᱢᱤᱫᱴᱟᱝ ᱯᱟᱥ ᱮᱱᱟ ᱡᱮ ᱚᱱᱟ ᱫᱚ ᱱᱤᱦᱟᱹᱛ ᱵᱚᱱ ᱥᱟᱡᱟᱣᱟ᱾ ᱥᱟᱡᱟᱣᱟᱵᱚᱱ, ᱵᱟᱵᱚᱱ ᱥᱟᱡᱟᱣ ᱮᱱᱠᱷᱟᱱ ᱫᱚ ᱟᱹᱰᱤ ᱞᱟᱡᱟᱣ ᱨᱮᱵᱚᱱ ᱯᱟᱲᱟᱜᱼᱟ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱯᱷᱩᱞᱠᱩᱥᱢᱟ ᱠᱷᱚᱱ ᱵᱟᱨᱮᱠᱩᱞ ᱪᱟᱞᱟᱣ ᱨᱮᱱᱟᱜ ᱰᱟᱦᱟᱨ ᱟᱨ ᱠᱮᱱᱮᱞ ᱟᱹᱰᱤ ᱜᱟᱱ ᱜᱮ ᱵᱟᱹᱲᱤᱡ ᱞᱮᱱᱟ ᱟᱨ ᱚᱱᱟ ᱠᱷᱟᱹᱛᱤᱨ ᱛᱮᱜᱮ ᱥᱚᱨᱠᱟᱨ ᱠᱟᱴ ᱨᱮᱠᱚ ᱦᱟᱛᱟᱣ ᱞᱮᱫᱟ ᱠᱟᱹᱢᱤ ᱦᱚᱨᱟ ᱠᱚᱨᱟᱣ ᱨᱮᱱᱟᱜ, ᱟᱨ ᱚᱱᱟ ᱠᱷᱟᱹᱛᱤᱨ ᱛᱮᱜᱮ ᱚᱱᱟ ᱠᱟᱹᱢᱤ ᱦᱚᱨᱟ ᱦᱚᱸ ᱮᱛᱚᱦᱚᱵ ᱞᱮᱱᱟ᱾ ᱢᱮᱱᱠᱷᱟᱱ ᱱᱤᱛ ᱵᱟᱲᱟᱭ ᱧᱟᱢᱚᱜ ᱠᱟᱱᱟ, ᱚᱸᱰᱮ ᱨᱮᱱ ᱡᱟᱦᱟᱸ ᱥᱛᱷᱟᱱᱤᱭᱚ ᱦᱚᱲ ᱢᱮᱱᱟᱜ ᱠᱚᱣᱟ, ᱩᱱᱠᱩᱣᱟᱜ ᱡᱟᱦᱟᱸ ᱡᱟᱭᱜᱟ ᱢᱮᱱᱟᱜ ᱠᱟᱫᱟ, ᱚᱱᱟ ᱡᱟᱭᱜᱟ ᱪᱮᱛᱟᱱ ᱨᱮᱜᱮ ᱱᱚᱣᱟ ᱰᱟᱦᱟᱨ ᱟᱨ ᱠᱮᱱᱮᱞ ᱵᱮᱱᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱱᱩᱠᱩ ᱚᱱᱟ ᱠᱟᱹᱢᱤ ᱦᱚᱨᱟ ᱠᱚ ᱵᱚᱱᱫ ᱟᱠᱟᱫᱟ ᱟᱨ ᱚᱱᱟ ᱤᱫᱤ ᱠᱟᱛᱮ ᱜᱮ ᱥᱚᱨᱠᱟᱨ ᱱᱟᱣᱟ ᱠᱟᱛᱮ ᱠᱟᱰᱮᱨ ᱦᱟᱛᱟᱣ ᱦᱩᱭᱩᱜ ᱛᱟᱠᱚᱣᱟ, ᱚᱠᱟ ᱞᱮᱠᱟᱛᱮ ᱰᱟᱦᱟᱨ ᱠᱚ ᱵᱮᱱᱟᱣᱟ᱾ ᱪᱮᱫᱟᱜ ᱥᱮ ᱵᱟᱝ ᱚᱱᱟ ᱰᱟᱦᱟᱨ ᱡᱟᱦᱟᱸ ᱞᱮᱠᱟᱛᱮ ᱠᱚ ᱵᱮᱱᱟᱣ ᱫᱟᱠᱚ, ᱚᱸᱰᱮ ᱥᱛᱷᱟᱱᱤᱭᱚ ᱦᱚᱲᱟᱜ ᱡᱟᱭᱜᱟ ᱢᱮᱱᱟᱜ ᱟᱠᱟᱫᱟ᱾ ᱟᱭᱢᱟ ᱫᱤᱱ ᱠᱷᱚᱱ ᱜᱮ ᱥᱛᱷᱟᱱᱤᱭᱚ ᱦᱚᱲ ᱠᱚ ᱫᱟᱹᱵᱤ ᱞᱮᱫᱟ ᱡᱮ ᱱᱚᱣᱟ ᱠᱮᱱᱮᱞ ᱡᱟᱦᱟᱸ ᱢᱮᱱᱟᱜ ᱠᱟᱫᱟ ᱨᱟᱹᱯᱩᱫᱚᱜ ᱠᱟᱱᱟ, ᱚᱱᱟ ᱥᱟᱶᱛᱮ ᱡᱟᱦᱟᱸ ᱰᱟᱦᱟᱨ ᱛᱟᱦᱮᱸ ᱠᱟᱱᱟ, ᱰᱟᱦᱟᱨ ᱪᱟᱞᱟᱣ ᱦᱤᱡᱩᱜ ᱦᱚᱸ ᱟᱹᱰᱤ ᱦᱚᱨᱚᱵᱚᱨᱚ ᱨᱮᱠᱚ ᱯᱟᱲᱟᱣ ᱞᱮᱱᱟ᱾ ᱚᱸᱰᱮ ᱡᱟᱦᱟᱸ ᱵᱟᱨᱤᱠᱩᱞ ᱟᱨ ᱡᱟᱦᱟᱸ ᱯᱷᱩᱞᱠᱩᱥᱢᱟ ᱪᱟᱞᱟᱣ ᱨᱮᱱᱟᱜ ᱰᱟᱦᱟᱨ ᱢᱮᱱᱟᱜ ᱠᱟᱫᱟ, ᱚᱸᱰᱮ ᱯᱤᱪ ᱦᱚᱨ ᱢᱟ ᱵᱟᱝ ᱜᱮ ᱛᱟᱦᱮᱸ ᱠᱟᱱᱟ, ᱢᱳᱨᱟᱢ ᱦᱚᱨ ᱟᱹᱰᱤ ᱡᱟᱭᱜᱟ ᱨᱮ ᱛᱟᱦᱮᱸ ᱠᱟᱱᱟ, ᱚᱱᱟ ᱨᱮᱱᱟᱜ ᱦᱚᱸ ᱠᱚ ᱫᱟᱹᱵᱤ ᱞᱮᱫᱟ ᱡᱟᱛᱮ ᱯᱤᱪ ᱦᱚᱨ ᱵᱮᱱᱟᱜ ᱢᱟ᱾ ᱢᱮᱱᱠᱷᱟᱱ ᱥᱚᱨᱠᱟᱨ ᱠᱩᱨᱩᱢᱩᱴᱩ ᱠᱚ ᱦᱟᱛᱟᱣ ᱞᱮᱫᱟ, ᱵᱮᱱᱟᱣ ᱦᱚᱸᱠᱚ ᱮᱛᱚᱦᱚᱵ ᱞᱮᱫᱟ, ᱠᱤᱱᱛᱩ ᱱᱤᱛ ᱵᱟᱲᱟᱭ ᱧᱟᱢᱚᱜ ᱠᱟᱱᱟ ᱥᱛᱷᱟᱱᱤᱭᱚ ᱦᱚᱲ ᱠᱚᱣᱟᱜ ᱡᱟᱦᱟᱸ ᱡᱟᱭᱜᱟ ᱢᱮᱱᱟᱜ ᱠᱟᱫᱟ, ᱚᱱᱟ ᱡᱟᱭᱜᱟ ᱪᱮᱛᱟᱱ ᱨᱮᱜᱮ ᱚᱱᱟ ᱰᱟᱦᱟᱨ ᱠᱚ ᱵᱮᱱᱟᱜ ᱠᱟᱱᱟ᱾ ᱚᱱᱟ ᱡᱟᱭᱜᱟ ᱨᱮ ᱚᱫᱷᱤᱠᱟᱝᱥᱚ ᱚᱱᱟ ᱴᱚᱴᱷᱟ ᱠᱚᱨᱮ ᱜᱮ ᱟᱹᱫᱤᱵᱟᱹᱥᱤ ᱦᱚᱲᱟᱜ ᱵᱟᱥ, ᱚᱸᱰᱮ ᱵᱟᱥ ᱜᱤᱨᱟᱹ ᱢᱮᱱᱟᱜ ᱠᱟᱫᱟ, ᱟᱨ ᱡᱟᱹᱥᱛᱤ ᱠᱟᱛᱮ ᱩᱱᱠᱩ ᱜᱮ ᱢᱮᱱᱟᱜ ᱟᱠᱟᱫ ᱠᱚᱣᱟ᱾ ᱟᱨ ᱩᱱᱠᱩᱣᱟᱜ ᱚᱱᱟ ᱡᱚᱢᱤ ᱪᱮᱛᱟᱱ ᱨᱮᱜᱮ ᱡᱟᱦᱟᱸ ᱰᱟᱦᱟᱨ ᱠᱚ ᱵᱮᱱᱟᱣ ᱫᱟᱠᱚ, ᱚᱱᱟᱜᱮ ᱩᱱᱠᱩ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ ᱵᱨᱤᱡᱽ ᱡᱟᱦᱟᱸᱭ ᱵᱮᱱᱟᱣᱮᱫ ᱫᱚᱭ ᱨᱳᱰ PWD attachment bridge ᱮ ᱵᱮᱱᱟᱣᱮᱫᱼᱟ, ᱚᱱᱟ ᱞᱟᱹᱭ ᱛᱮᱜᱮ ᱟᱴᱚᱠ᱾ ᱡᱮᱦᱮᱛᱩ ᱡᱩᱫᱤ ᱟᱭᱟᱜ ᱮᱥᱠᱟᱨ ᱢᱚᱛᱚ ᱛᱮ ᱵᱨᱤᱡᱽ ᱮ ᱵᱮᱱᱟᱣ ᱠᱮᱭᱟ, ᱥᱮ ᱚᱸᱰᱮ ᱜᱟᱹᱰᱤ PWD attachment ᱵᱟᱝ ᱛᱟᱦᱮᱸ ᱠᱚᱜᱼᱟ, ᱮᱸᱰᱮᱠᱷᱟᱱ ᱫᱚ ᱟᱴᱚᱠ ᱨᱮᱱᱟᱜ ᱪᱮᱫ ᱦᱚᱸ ᱟᱞᱮᱭᱟᱜ ᱫᱚ ᱵᱟᱝ ᱛᱟᱦᱮᱸ ᱠᱟᱱᱟ᱾ ᱡᱮᱦᱮᱛᱩ PWD attachment bridge ᱦᱩᱭᱩᱜ ᱠᱟᱱᱟ, ᱚᱱᱟ ᱞᱟᱹᱭ ᱛᱮᱜᱮ ᱠᱤᱱᱛᱩ ᱟᱞᱮ ᱫᱚᱞᱮ ᱟᱴᱚᱠ ᱠᱟᱜᱼᱟ᱾ ᱱᱚᱣᱟ ᱵᱨᱤᱡᱽ ᱛᱟᱦᱞᱮ ᱦᱩᱭᱩᱜᱼᱟ ᱥᱮ ᱵᱟᱝ? ᱵᱟᱝ, ᱪᱮᱫᱟᱜ ᱵᱟᱝ? ᱟᱞᱮ ᱫᱚ ᱵᱨᱤᱡᱽ ᱫᱚ ᱵᱟᱞᱮ ᱟᱴᱚᱠ ᱠᱟᱫᱟ ᱛᱚ, ᱡᱮ ᱥᱚᱨᱠᱟᱨᱤᱭᱟᱜ ᱡᱟᱭᱜᱟ ᱨᱮ ᱵᱨᱤᱡᱽ ᱦᱩᱭᱩᱜ ᱢᱟ, ᱡᱟᱦᱟᱸ ᱥᱟᱢᱱᱮ ᱨᱮ ᱢᱤᱫᱴᱟᱝ ᱨᱳᱰ ᱢᱮᱱᱟᱜ ᱟᱠᱟᱫ, ᱚᱱᱟ ᱨᱳᱰ ᱥᱚᱡᱷᱮ ᱛᱮ ᱵᱨᱤᱡᱽ ᱦᱩᱭᱩᱜ ᱢᱟ, ᱮᱵᱚᱝ ᱡᱟᱦᱟᱸᱭᱟᱜ ᱡᱟᱭᱜᱟ ᱪᱟᱞᱟᱜ ᱠᱟᱱᱟ ᱩᱱᱤ ᱦᱚᱸᱭ ᱵᱟᱧᱪᱟᱜ ᱢᱟ, ᱮᱵᱚᱝ ᱨᱳᱰ ᱦᱚᱸ ᱦᱩᱭᱩᱜ ᱢᱟ᱾ ᱢᱟᱨᱮ ᱡᱟᱭᱜᱟ ᱛᱮ, ᱢᱟᱨᱮ ᱨᱳᱰ ᱛᱮ ᱡᱩᱫᱤ ᱨᱳᱰ ᱦᱩᱭᱩᱜᱼᱟ, ᱵᱨᱤᱡᱽ ᱦᱩᱭᱩᱜᱼᱟ, ᱚᱱᱟ ᱮᱴᱟᱪᱢᱮᱱᱴ ᱨᱮ ᱡᱩᱫᱤ ᱨᱳᱰ ᱵᱨᱤᱡᱽ ᱦᱩᱭᱩᱜᱼᱟ, ᱮᱸᱰᱮᱠᱷᱟᱱ ᱨᱟᱥᱛᱟ ᱥᱚᱡᱷᱮᱜᱼᱟ, ᱱᱤᱭᱟᱹ ᱢᱮᱱᱛᱮ ᱞᱮ ᱢᱚᱱᱮᱭᱟ᱾ ᱟᱫᱚ ᱛᱟᱦᱞᱮ ᱟᱫᱚ ᱚᱠᱟ ᱨᱟᱥᱛᱟ ᱛᱮ ᱤᱭᱟᱹᱜ ᱠᱟᱱᱟ? ᱯᱟᱵᱽᱞᱤᱠᱟᱜ ᱡᱟᱭᱜᱟ ᱛᱮ ᱨᱟᱠᱟᱵ ᱛᱮ? ᱦᱮᱸ, ᱟᱡ ᱫᱚᱭ ᱢᱚᱱᱮ ᱟᱠᱟᱫᱼᱟ ᱡᱮ ᱯᱟᱵᱽᱞᱤᱠᱟᱜ ᱡᱟᱭᱜᱟ ᱛᱮᱜᱮᱧ ᱨᱟᱠᱟᱵᱟ, ᱟᱫᱚ ᱚᱱᱟ ᱞᱟᱹᱭ ᱛᱮᱜᱮ ᱟᱴᱚᱠ ᱫᱚ᱾ ᱟᱨ ᱮᱨᱯᱚᱨ ᱱᱚᱰᱮᱱᱟᱜ ᱢᱤᱫᱴᱟᱝ ᱠᱟᱛᱷᱟ, ᱟᱡ ᱫᱚᱭ ᱢᱮᱛᱟᱞᱮ ᱠᱟᱱᱟ ᱱᱚᱣᱟᱴᱟᱜ ᱜᱮ PWD road, ᱛᱚᱵᱮ ᱱᱚᱣᱟᱴᱟᱜ ᱫᱚ ᱟᱞᱮ ᱫᱚᱞᱮ ᱧᱮᱞ ᱧᱟᱢᱮᱫᱼᱟ, ᱠᱤᱱᱛᱩ PWD road ᱫᱚ ᱵᱟᱝ ᱠᱟᱱᱟ᱾ ᱢᱮᱯ ᱯᱮ ᱧᱮᱞ ᱠᱟᱜ ᱛᱟᱯᱮ? ᱦᱮᱸ, ᱢᱮᱯ ᱞᱮ ᱧᱮᱞ ᱟᱠᱟᱫᱼᱟ, ᱱᱚᱠᱥᱟ ᱞᱮ ᱧᱮᱞ ᱟᱠᱟᱫᱼᱟ, ᱠᱟᱜᱚᱡᱽ ᱞᱮ ᱧᱮᱞ ᱟᱠᱟᱫᱼᱟ᱾ ᱠᱟᱜᱚᱡᱽ ᱧᱮᱞ ᱠᱟᱛᱮ ᱥᱚᱴᱷᱤᱠ ᱯᱨᱚᱢᱟᱱ ᱵᱮᱛᱤᱛᱚ ᱛᱚ ᱟᱨ ᱟᱱᱫᱳᱞᱚᱱ ᱵᱟᱝ ᱜᱟᱱᱚᱜᱼᱟ᱾ ᱥᱚᱴᱷᱤᱠ ᱯᱨᱚᱢᱟᱱ ᱧᱟᱢ ᱦᱩᱭᱩᱜᱼᱟ, ᱮᱵᱚᱝ ᱟᱱᱞᱤᱜᱮᱞ ᱵᱷᱟᱵᱽ ᱛᱮᱫᱚ ᱟᱱᱫᱳᱞᱚᱱ ᱵᱟᱝ ᱜᱟᱱᱚᱜᱼᱟ, ᱞᱤᱜᱮᱞ ᱵᱷᱟᱵᱽ ᱛᱮ ᱟᱱᱫᱳᱞᱚᱱ ᱦᱩᱭᱩᱜᱼᱟ᱾ ᱛᱟᱦᱞᱮ ᱞᱤᱜᱮᱞ ᱵᱷᱟᱵᱽ ᱛᱮ ᱟᱱᱫᱳᱞᱚᱱ ᱦᱩᱭᱩᱜᱼᱟ᱾ ᱛᱟᱦᱞᱮ ᱚᱱᱟ ᱞᱤᱜᱮᱞ ᱵᱷᱟᱵᱽ ᱛᱮ ᱦᱚᱛᱮᱡ ᱛᱮᱜᱮ ᱱᱤᱛᱚᱜ ᱦᱟᱹᱵᱤᱡ ᱛᱮ ᱦᱚᱭᱛᱳ ᱟᱴᱚᱠ ᱜᱮ ᱢᱮᱱᱟᱜ ᱟᱠᱟᱫ, ᱟᱞᱮ ᱪᱮᱛᱟᱱ ᱨᱮ ᱯᱚᱫᱚᱠᱷᱮᱯ ᱵᱟᱭ ᱦᱟᱛᱟᱣ ᱫᱟᱲᱮ ᱠᱟᱣᱫᱟ, ᱟᱞᱮ ᱥᱟᱞᱟᱜ ᱟᱞᱳᱪᱚᱱᱟ ᱨᱮᱱᱟᱜ ᱢᱤᱫᱴᱟᱝ ᱯᱚᱫᱚᱠᱷᱮᱯ ᱮ ᱦᱟᱛᱟᱣᱮᱫᱼᱟ᱾ ᱛᱚ ᱟᱞᱳᱪᱚᱱᱟ ᱫᱚ ᱟᱞᱮᱭᱟᱜ ᱫᱚ ᱢᱤᱫᱴᱟᱝ ᱜᱮ ᱩᱫᱽᱫᱮᱥᱥᱚ ᱢᱮᱱᱟᱜᱼᱟ, ᱡᱮ ᱢᱚᱴᱟᱢᱩᱴᱤ ᱨᱟᱥᱛᱟ ᱦᱚᱸ ᱥᱚᱡᱷᱮᱜ ᱢᱟ ᱮᱵᱚᱝ ᱟᱵᱚ ᱟᱹᱫᱤᱵᱟᱹᱥᱤ ᱦᱚᱲ ᱠᱚ ᱵᱟᱧᱪᱟᱜ ᱢᱟ᱾ ᱨᱳᱰ ᱦᱩᱭᱩᱜ ᱠᱟᱱᱟ, ᱚᱱᱟ ᱡᱟᱛᱮ ᱜᱚᱴᱟᱜ ᱢᱟ, ᱚᱱᱟ ᱦᱚᱛᱮᱡ ᱛᱮ ᱡᱟᱦᱟᱸᱭ ᱰᱤᱯᱟᱨᱴᱢᱮᱱᱴ ᱠᱷᱚᱱᱟᱜ ᱦᱩᱭᱩᱜ ᱠᱟᱱᱟ ᱩᱱᱤ ᱠᱚᱝᱥᱟᱵᱚᱛᱤ ᱨᱮᱱ SDO, ᱚᱱᱟ ᱥᱟᱶᱛᱮ ᱞᱳᱠᱟᱞ ᱡᱟᱦᱟᱸᱭ BDO ᱢᱮᱱᱟᱜ ᱟᱠᱟᱫᱮᱭᱟ ᱟᱨ BLRO, ᱱᱩᱠᱩ ᱡᱷᱚᱛᱚ ᱦᱮᱡ ᱠᱟᱛᱮ ᱚᱱᱟ ᱠᱟᱱᱮᱠᱴᱤᱝ ᱨᱳᱰ ᱚᱠᱟ ᱡᱟᱭᱜᱟ ᱪᱮᱛᱟᱱ ᱛᱮ ᱦᱩᱭᱩᱜ ᱠᱟᱱᱟ ᱚᱱᱟ ᱯᱚᱨᱤᱥᱠᱟᱨ ᱞᱟᱹᱜᱤᱫ ᱛᱮᱜᱮ ᱛᱮᱦᱮᱧ ᱫᱚ ᱦᱚᱦᱚ ᱦᱩᱭ ᱠᱟᱱᱟ᱾ ᱟᱨ ᱚᱱᱟ ᱞᱟᱹᱜᱤᱫ ᱛᱮᱜᱮ ᱞᱮ ᱫᱩᱲᱩᱵ ᱟᱠᱟᱱᱟ᱾ ᱛᱮᱦᱮᱧ ᱚᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱨᱮᱱ ᱨᱟᱡᱽᱡᱚ ᱥᱮᱠᱨᱮᱴᱟᱨᱤ ᱢᱮᱱᱟᱭ ᱛᱟᱵᱚᱱᱟ, ᱚᱨᱜᱟᱱᱟᱭᱡᱤᱝ ᱥᱮᱠᱨᱮᱴᱟᱨᱤ, ᱱᱩᱠᱩ ᱡᱷᱚᱛᱚ ᱠᱚ ᱢᱮᱱᱟᱜ ᱠᱚᱣᱟ᱾ ᱟᱨ ᱵᱟᱸᱠᱩᱲᱟ ᱰᱤᱥᱴᱨᱤᱠᱴ ᱨᱮᱱ ᱦᱚᱸ ᱢᱮᱱᱟᱜ ᱠᱚ ᱛᱟᱵᱚᱱᱟ ᱠᱟᱹᱢᱤᱭᱟᱹ ᱠᱚ᱾ ᱱᱚᱣᱟ ᱡᱩᱴ ᱚᱠᱚᱭ ᱠᱚ ᱵᱚᱱᱫᱚ ᱞᱮᱫᱟ? ᱚᱠᱚᱭ ᱥᱚᱝᱜᱚᱴᱷᱚᱱ ᱠᱚ ᱵᱚᱱᱫᱚ ᱞᱮᱫᱟ? ᱟᱞᱮ ᱜᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱯᱟᱦᱴᱟ ᱠᱷᱚᱱᱟᱜ ᱜᱮ ᱞᱟᱹᱭ ᱦᱩᱭ ᱞᱮᱱᱟ, ᱡᱚᱛᱚ ᱜᱷᱟᱹᱲᱤᱡ ᱚᱱᱟ ᱠᱟᱱᱮᱠᱴᱤᱝ ᱨᱳᱰ ᱚᱠᱟ ᱪᱮᱛᱟᱱ ᱛᱮ ᱵᱟᱝ, ᱢᱟᱱᱮ ᱚᱠᱟ ᱪᱮᱛᱟᱱ ᱛᱮ ᱦᱩᱭᱩᱜ ᱠᱟᱱᱟ, ᱚᱱᱟ ᱡᱚᱛᱚ ᱜᱷᱟᱹᱲᱤᱡ ᱵᱟᱝ ᱴᱷᱟᱲᱚ ᱜᱚᱴᱟᱜ ᱠᱟᱱ, ᱵᱟᱝ ᱠᱞᱤᱭᱟᱨᱚᱜ ᱠᱟᱱ, ᱩᱱ ᱜᱷᱟᱹᱲᱤᱡ ᱛᱮ ᱱᱚᱣᱟ ᱵᱨᱤᱡᱽ ᱵᱚᱱᱫᱚ ᱛᱟᱦᱮᱱ ᱢᱟ, ᱱᱚᱣᱟ ᱜᱮᱞᱮ ᱞᱟᱹᱭ ᱞᱮᱫᱟ᱾ ᱜᱷᱟᱹᱲᱤᱡ ᱛᱮ ᱱᱚᱣᱟ ᱵᱨᱤᱡᱽ ᱵᱚᱱᱫᱚ ᱛᱟᱦᱮᱱ ᱢᱟ, ᱱᱚᱣᱟ ᱜᱮᱞᱮ ᱞᱟᱹᱭ ᱞᱮᱫᱟ᱾ ᱠᱤᱱᱛᱩ ᱵᱨᱤᱡᱽ ᱡᱟᱛᱮ ᱟᱞᱚ ᱨᱩᱣᱟᱹᱲ ᱢᱟ, ᱱᱚᱣᱟ ᱦᱚᱸ ᱠᱤᱱᱛᱩ ᱯᱨᱮᱥᱟᱨ ᱮᱢ ᱦᱩᱭ ᱠᱟᱱᱟ᱾ ᱠᱟᱨᱚᱱ ᱟᱹᱰᱤ ᱫᱤᱱ ᱠᱷᱚᱱᱟᱜ ᱜᱮ ᱮᱞᱟᱠᱟ ᱨᱮᱱ ᱦᱚᱲ ᱠᱚ ᱪᱟᱹᱭ ᱠᱟᱱ ᱛᱟᱦᱮᱸᱫ ᱵᱨᱤᱡᱽ ᱦᱩᱭᱩᱜ ᱢᱟ᱾ ᱧᱮᱞ ᱠᱮᱫᱟ ᱵᱚᱱ ᱱᱤᱛᱟᱜ ᱠᱷᱚᱵᱚᱨ ᱠᱚ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.